ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱠᱟᱱᱟ ᱦᱩᱭᱩᱜ ᱠᱟᱱᱟ ᱵᱟᱨᱭᱟ ᱟᱯᱠᱟᱢᱤᱝ ᱵᱷᱤᱰᱤᱭᱳ ᱥᱟᱶᱛᱮ ᱢᱤᱫᱴᱤᱡ ᱯᱷᱩᱞ ᱟᱞᱵᱟᱢ ᱨᱤᱵᱷᱤᱭᱩ᱾ ᱛᱚ ᱫᱮᱞᱟ ᱵᱚ ᱚᱱᱟ ᱚᱠᱟ ᱪᱮᱱᱮᱞ ᱨᱮᱯᱮ ᱧᱟᱢᱟ, ᱪᱮᱫ ᱪᱮᱫ ᱥᱮᱨᱮᱧ ᱠᱟᱱᱟ, ᱡᱚᱛᱚ ᱰᱤᱴᱮᱞ ᱱᱚᱣᱟ ᱵᱷᱤᱰᱤᱭᱳ ᱨᱤᱧ ᱞᱟᱹᱭ ᱠᱟᱜ ᱯᱮᱭᱟ᱾ ᱛᱚ ᱰᱤᱥᱠᱨᱤᱯᱥᱚᱱ ᱨᱮ ᱤᱧ ᱚᱱᱟ ᱟᱞᱵᱟᱢ ᱞᱤᱝᱠ ᱫᱚᱦᱚ ᱠᱟᱜ ᱟᱹᱧ, ᱚᱸᱰᱮ ᱠᱷᱚᱱᱟᱜ ᱟᱯᱮ ᱰᱟᱭᱨᱮᱠᱴ ᱚᱱᱟ ᱪᱮᱱᱮᱞ ᱛᱮᱯᱮ ᱥᱮᱱ ᱠᱟᱛᱮ ᱟᱯᱮ ᱚᱱᱟ ᱯᱷᱩᱞ ᱵᱷᱤᱰᱤᱭᱳ ᱯᱮ ᱧᱮᱞᱟ ᱟᱨ ᱵᱟᱨᱭᱟ ᱟᱯᱠᱟᱢᱤᱝ ᱵᱷᱤᱰᱤᱭᱳ ᱯᱮ ᱧᱮᱞ ᱠᱮᱭᱟ᱾ ᱛᱚ ᱫᱮᱞᱟ ᱵᱚ, ᱥᱟᱱᱛᱟᱲᱤ ᱠᱨᱤᱭᱮᱴᱤᱵᱷᱤᱴᱤ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ, ᱤᱱᱟᱹ ᱛᱟᱭᱚᱢ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱟᱯᱮ ᱵᱟᱨᱭᱟ ᱟᱯᱠᱟᱢᱤᱝ ᱵᱷᱤᱰᱤᱭᱳ ᱥᱟᱶᱛᱮ ᱢᱤᱫᱴᱤᱡ ᱯᱷᱩᱞ ᱵᱷᱤᱰᱤᱭᱳ ᱨᱤᱵᱷᱤᱭᱩ ᱟᱹᱜᱩ ᱟᱠᱟᱫ ᱟᱹᱧ᱾ ᱟᱞᱮ ᱫᱤᱥᱚᱢ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱥᱮᱨᱮᱧ ᱧᱩᱛᱩᱢ ᱦᱩᱭᱩᱜ ᱠᱟᱱᱟ ᱮ ᱠᱩᱲᱤ᱾ ᱮᱱᱮᱡ ᱟᱠᱟᱫ ᱠᱤᱱ ᱥᱳᱱᱩ ᱥᱟᱶᱛᱮ ᱵᱚᱨᱥᱟ᱾ ᱥᱤᱝᱜᱚᱨ ᱥᱟᱶᱛᱮ ᱨᱤᱞᱤᱡᱽ ᱟᱠᱟᱫ ᱠᱤᱱ ᱥᱤᱵᱮᱱᱫᱨᱚ ᱢᱩᱨᱢᱩ᱾ ᱢᱤᱭᱩᱡᱤᱠ ᱠᱤᱱ ᱮᱢ ᱟᱠᱟᱫᱼᱟ ᱵᱤᱠᱟᱥ ᱵᱟᱵᱞᱟ᱾ ᱠᱮᱢᱮᱨᱟᱢᱮᱱ ᱥᱚᱧᱡᱤᱵ ᱵᱟᱥᱠᱮ᱾ ᱮᱰᱤᱴᱚᱨ ᱴᱮᱢ ᱡᱩᱜᱟᱰ᱾ ᱯᱨᱚᱰᱭᱩᱥᱚᱨ ᱥᱳᱱᱩ ᱥᱟᱶᱛᱮ ᱯᱨᱤᱛᱚᱢ ᱦᱮᱢᱵᱨᱚᱢ᱾ ᱰᱟᱭᱨᱮᱠᱴᱚᱨ ᱢᱮᱱᱟᱜ ᱠᱤᱱᱟ ᱥᱚᱧᱡᱤᱵ ᱵᱟᱥᱠᱮ᱾ ᱰᱮᱱᱥ ᱠᱨᱤᱭᱩ ᱢᱮᱢᱵᱟᱨ ᱨᱚᱵᱤ ᱥᱟᱶᱛᱮ ᱨᱟᱡᱩ᱾ ᱰᱤᱥᱠᱨᱤᱯᱥᱚᱱ ᱨᱮ ᱞᱤᱝᱠ ᱤᱧ ᱮᱢ ᱟᱠᱟᱫ, ᱚᱸᱰᱮ ᱥᱮᱱ ᱠᱟᱛᱮ ᱟᱯᱮ ᱱᱚᱣᱟ ᱨᱮᱱᱟᱜ ᱯᱷᱩᱞ ᱵᱷᱤᱰᱤᱭᱳ ᱯᱮ ᱧᱟᱢ ᱠᱮᱭᱟ᱾ ᱛᱟᱞᱮ ᱫᱟᱨᱮ ᱟᱯᱮ ᱯᱮ ᱛᱟᱹᱲᱤ ᱵᱟᱞᱟᱧ ᱵᱩᱦᱱᱤᱭᱟᱞᱮ᱾ ᱛᱩᱲ ᱛᱩᱲ ᱛᱟᱞᱮ ᱫᱟᱨᱮ ᱟᱯᱮ ᱯᱮ ᱛᱟᱹᱲᱤ ᱵᱟᱞᱟᱧ ᱵᱩᱦᱱᱤᱭᱟᱞᱮ᱾ ᱥᱟᱨᱮᱡ ᱛᱟᱹᱲᱤ ᱦᱟᱹᱴᱤᱧᱟᱵᱚᱱ ᱪᱮᱯᱮᱡᱟᱵᱚᱱ᱾ ᱟᱯᱮ ᱵᱟᱞᱟᱧ ᱰᱷᱮᱨ ᱧᱚᱜ, ᱟᱞᱮ ᱫᱚᱦᱚ ᱛᱷᱚᱲᱟ ᱧᱚᱜ, ᱟᱯᱮ ᱜᱮ ᱦᱚᱸ ᱰᱷᱮᱨ ᱫᱚᱞᱮ ᱱᱩᱭᱦᱟᱹᱨ ᱯᱮᱭᱟ᱾ ᱱᱚᱣᱟ ᱥᱮᱨᱮᱧ ᱫᱚᱯᱮ ᱧᱟᱢ ᱠᱮᱭᱟ ᱮᱞᱤᱭᱟᱥ ᱢᱟᱨᱰᱤ music age video YouTube channel ᱨᱮ᱾ ᱥᱮᱨᱮᱧ ᱧᱩᱛᱩᱢ ᱦᱩᱭᱩᱜ ᱠᱟᱱᱟ ᱛᱩᱲ ᱛᱩᱲ᱾ ᱟᱨᱴᱤᱥᱴ ᱯᱚᱝᱠᱚᱡᱽ ᱢᱩᱨᱢᱩ ᱟᱨ ᱮᱞᱤᱭᱟᱥ ᱢᱟᱨᱰᱤ ᱥᱟᱶᱛᱮ ᱢᱟᱱᱩᱱᱤ, ᱛᱟᱯᱚᱨᱮ ᱜᱚᱝᱜᱟ᱾ ᱥᱤᱝᱜᱚᱨ ᱦᱩᱭᱩᱜ ᱠᱟᱱᱟ ᱥᱴᱮᱯᱷᱱᱟ ᱴᱩᱰᱩ᱾ ᱨᱤᱞᱤᱡᱽ ᱟᱠᱟᱫ ᱠᱤᱱ ᱥᱚᱫᱤᱯ ᱦᱟᱸᱥᱫᱟ᱾ ᱢᱤᱣᱡᱤᱠ ᱠᱤᱱ ᱮᱢ ᱟᱠᱟᱫᱼᱟ ᱯᱚᱨᱤᱛᱳᱥ ᱢᱩᱨᱢᱩ ᱥᱟᱶᱛᱮ ᱥᱴᱮᱯᱷᱱᱟ ᱴᱩᱰᱩ᱾ ᱠᱮᱢᱮᱨᱟ ᱱᱟᱭᱟᱱ ᱢᱟᱨᱰᱤ, ᱮᱰᱤᱴ ᱮᱞᱤᱭᱟᱥ ᱢᱟᱨᱰᱤ, ᱰᱟᱭᱨᱮᱠᱴᱚᱨ ᱨᱟᱠᱮᱥ ᱦᱟᱸᱥᱫᱟ, ᱯᱨᱚᱰᱭᱩᱥᱚᱨ ᱮᱞᱤᱭᱟᱥ ᱢᱟᱨᱰᱤ ᱢᱤᱣᱡᱤᱠ ᱮᱡᱽ ᱵᱷᱤᱰᱤᱭᱳ ᱴᱤᱢ᱾ ᱛᱚ ᱱᱚᱣᱟ ᱥᱮᱨᱮᱧ ᱰᱤᱥᱠᱨᱤᱯᱥᱚᱱ ᱨᱮᱧ ᱮᱢ ᱟᱠᱟᱫᱼᱟ, ᱟᱯᱮ ᱚᱸᱰᱮ ᱥᱮᱱ ᱠᱟᱛᱮ ᱯᱮ ᱧᱟᱢ ᱠᱮᱭᱟ᱾ ᱯᱨᱳᱢᱳ ᱵᱷᱤᱰᱤᱭᱳ ᱠᱟᱱᱟ᱾ ᱫᱩᱢᱩᱨ ᱪᱮᱯᱮ ᱥᱟᱨᱮᱡ ᱛᱟᱹᱲᱤ ᱦᱟᱹᱴᱤᱧᱟᱵᱚᱱ ᱪᱮᱯᱮᱡᱟᱵᱚᱱ᱾ ᱟᱯᱮ ᱵᱟᱞᱟᱧ ᱰᱷᱮᱨ ᱧᱚᱜ, ᱟᱞᱮ ᱫᱚᱦᱚ ᱛᱷᱚᱲᱟ ᱧᱚᱜ, ᱟᱯᱮ ᱜᱮ ᱦᱚᱸ ᱰᱷᱮᱨ ᱫᱚᱞᱮ ᱱᱩᱭᱦᱟᱹᱨ ᱯᱮᱭᱟ᱾ ᱛᱟᱞᱤ ᱛᱟᱹᱲᱤ ᱛᱤᱭᱟᱹᱜᱟᱵᱚᱱ᱾ ᱥᱳᱢᱵᱟᱨᱤ ᱥᱳᱢᱵᱟᱨᱤ, ᱮ ᱥᱩᱜᱮᱱ ᱥᱩᱱᱫᱚᱨᱤ, ᱧᱮᱞᱚᱜ ᱟᱢ ᱠᱩᱸᱣᱟᱨᱤ, ᱱᱤᱢᱤᱱᱮᱢ ᱯᱤᱭᱟᱨᱤ᱾ ᱥᱳᱢᱵᱟᱨᱤ ᱥᱳᱢᱵᱟᱨᱤ, ᱮ ᱥᱩᱜᱮᱱ ᱥᱩᱱᱫᱚᱨᱤ, ᱧᱮᱞᱚᱜ ᱟᱢ ᱠᱩᱸᱣᱟᱨᱤ, ᱱᱤᱢᱤᱱᱮᱢ ᱯᱤᱭᱟᱨᱤ᱾ ᱟᱢ ᱛᱤᱸᱜᱩ ᱛᱟᱺᱜᱤ ᱛᱮᱜᱮ ᱟᱧ ᱫᱚ, ᱟᱢ ᱦᱚᱨᱚ ᱦᱚᱨᱚ ᱛᱮᱜᱮ ᱟᱧ ᱫᱚ, ᱟᱢ ᱛᱤᱸᱜᱩ ᱛᱟᱺᱜᱤ ᱛᱮᱜᱮ ᱟᱧ ᱫᱚ, ᱟᱢ ᱦᱚᱨᱚ ᱦᱚᱨᱚ ᱛᱮᱜᱮ ᱟᱧ ᱫᱚ᱾ ᱥᱚᱵᱮᱧ ᱵᱩᱲᱮ ᱦᱟᱲᱟ ᱪᱟᱵᱟᱭᱟᱱᱟ, ᱥᱚᱵᱮᱧ ᱵᱩᱲᱮ ᱦᱟᱲᱟ ᱪᱟᱵᱟᱭᱟᱱᱟ᱾ ᱱᱚᱣᱟ ᱥᱮᱨᱮᱧ ᱫᱚᱯᱮ ᱧᱟᱢᱟ ᱵᱳᱭᱡᱚᱱᱛᱤ ᱢᱟᱞᱟ ᱞᱟᱜᱩᱨᱤ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱯᱷᱤᱪᱟᱨ ᱨᱮ ᱢᱮᱱᱟᱜ ᱠᱤᱱᱟ ᱟᱨᱵᱤᱱ ᱥᱟᱶᱛᱮ ᱯᱩᱥᱯᱟ᱾ ᱯᱨᱚᱰᱭᱩᱥᱚᱨ ᱢᱮᱱᱟᱜ ᱠᱤᱱᱟ ᱵᱳᱭᱡᱚᱱᱛᱤ ᱢᱟᱞᱟ ᱞᱟᱜᱩᱨᱤ᱾ ᱨᱤᱞᱤᱡᱽ ᱟᱠᱟᱫ ᱠᱤᱱ ᱡᱚᱜᱚᱵᱚᱱᱫᱷᱩ᱾ ᱥᱤᱝᱜᱚᱨ ᱢᱮᱱᱟᱜ ᱠᱤᱱᱟ ᱱᱤᱛᱭᱟ ᱯᱩᱨᱛᱤ ᱥᱟᱶᱛᱮ ᱞᱚᱞᱤᱛᱟ ᱢᱩᱱᱫᱩᱞᱤᱭᱟ᱾ ᱢᱤᱣᱡᱤᱠ ᱠᱤᱱ ᱮᱢ ᱟᱠᱟᱫ ᱛᱚᱢᱟᱥ ᱵᱟᱥᱠᱮ᱾ ᱢᱤᱠᱥᱤᱝ ᱢᱟᱥᱴᱟᱨ ᱢᱮᱱᱟᱜ ᱠᱤᱱᱟ ᱨᱟᱢᱪᱚᱸᱫᱽᱨᱚ ᱥᱚᱨᱮᱱ᱾ ᱰᱟᱭᱨᱮᱠᱴᱚᱨ ᱥᱟᱶᱛᱮ ᱠᱳᱨᱤᱭᱳᱜᱨᱟᱯᱷᱟᱨ ᱢᱮᱱᱟᱜ ᱠᱤᱱᱟ ᱠᱟᱱᱦᱟᱭᱟ ᱦᱟᱸᱥᱫᱟ᱾ ᱰᱚᱵ ᱟᱠᱟᱫ ᱠᱤᱱ ᱥᱤ ᱟᱱᱚᱱᱫ᱾ ᱮᱰᱤᱴ ᱟᱠᱟᱫ ᱠᱤᱱ ᱥᱟᱹᱛᱩᱨᱟ ᱴᱩᱰᱩ, ᱢᱮᱠᱚᱯ ᱢᱮᱱᱟᱜ ᱠᱤᱱᱟ ᱜᱩᱡᱤ ᱵᱷᱟᱭ᱾ ᱛᱚ ᱱᱚᱣᱟ ᱦᱩᱭᱩᱜ ᱠᱟᱱᱟ ᱦᱚ ᱟᱞᱵᱟᱢ ᱠᱟᱱᱟ᱾ ᱛᱚ ᱯᱨᱳᱢᱳ ᱵᱷᱤᱰᱤᱭᱳ ᱠᱟᱱᱟ᱾ ᱰᱤᱥᱠᱨᱤᱯᱥᱚᱱ ᱨᱮ ᱱᱚᱣᱟ ᱨᱮᱱᱟᱝ ᱞᱤᱝᱠ ᱞᱤᱧ ᱮᱢ ᱟᱠᱟᱫ, ᱚᱸᱰᱮ ᱟᱯᱮ ᱠᱞᱤᱠ ᱠᱟᱛᱮ ᱥᱮᱱᱚᱜ ᱟᱯᱮ ᱰᱟᱭᱨᱮᱠᱴ ᱱᱚᱣᱟ ᱵᱳᱭᱡᱚᱭᱚᱱᱛᱤ ᱢᱟᱞᱟ ᱞᱟᱜᱩᱨᱤ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱮᱸᱰᱮ ᱠᱷᱚᱱ ᱛᱮ ᱟᱯᱮ ᱱᱚᱣᱟ ᱥᱮᱨᱮᱧ ᱯᱮ ᱧᱟᱢ ᱠᱮᱭᱟ ᱚᱸᱰᱮ᱾ ᱫᱤᱞᱤ ᱜᱮᱢ ᱫᱤᱞᱤ ᱤᱫᱤ ᱡᱟᱣᱜᱮ, ᱢᱚᱱ ᱜᱮ ᱥᱟᱢᱟᱢ ᱨᱟᱠᱟᱭ ᱱᱮᱠᱟᱜᱮ᱾ ᱥᱟᱞᱟ ᱫᱚᱧ ᱥᱟᱞᱟ ᱛᱟᱫ ᱢᱮ ᱟᱢ ᱜᱮ, ᱟᱢ ᱵᱮᱜᱚᱨ ᱮᱴᱟᱜ ᱠᱚᱫᱚ ᱵᱟᱹᱱᱩᱜ ᱜᱮ᱾ ᱫᱤᱞᱤ ᱜᱮᱢ ᱫᱤᱞᱤ ᱤᱫᱤ ᱡᱟᱣᱜᱮ, ᱢᱚᱱ ᱜᱮ ᱥᱟᱢᱟᱢ ᱨᱟᱠᱟᱭ ᱱᱮᱠᱟᱜᱮ᱾ ᱥᱟᱞᱟ ᱫᱚᱧ ᱥᱟᱞᱟ ᱛᱟᱫ ᱢᱮ ᱟᱢ ᱜᱮ, ᱟᱢ ᱵᱮᱜᱚᱨ ᱮᱴᱟᱜ ᱠᱚᱫᱚ ᱵᱟᱹᱱᱩᱜ ᱜᱮ᱾ ᱟᱢ ᱱᱮᱞ ᱱᱮᱞ ᱛᱮᱜᱮ ᱟᱧ ᱫᱚ, ᱟᱢ ᱦᱚᱨᱚ ᱦᱚᱨᱚ ᱛᱮᱜᱮ ᱟᱧ